ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱦᱟᱸᱜ ᱢᱤᱥᱚᱱ ᱮᱢᱴᱮᱠ ᱪᱮᱛᱟᱱ ᱨᱮ ᱵᱮᱱᱟᱣ ᱦᱩᱭᱩᱜ ᱠᱟᱱᱟ᱾ ᱡᱟᱦᱟᱸ ᱞᱮᱠᱟ ᱢᱤᱫᱴᱟᱝ ᱵᱷᱤᱰᱤᱭᱳᱧ ᱟᱲᱟᱜ ᱞᱮᱜᱼᱟ, ᱚᱱᱟ ᱫᱚ ᱦᱟᱸᱜ ᱰᱮ 1 ᱨᱮᱱᱟᱜ ᱵᱷᱤᱰᱤᱭᱳ ᱠᱟᱱᱟ᱾ ᱱᱚᱣᱟ ᱫᱚ ᱦᱟᱸᱜ ᱰᱮ 2 ᱨᱮᱱᱟᱜ ᱵᱷᱤᱰᱤᱭᱳ, ᱢᱮᱱᱫᱚ ᱥᱮᱠᱮᱱᱰ ᱥᱟᱵᱡᱮᱠᱴ ᱮᱠᱡᱟᱢ ᱪᱟᱵᱟ ᱟᱠᱟᱱᱟ, ᱚᱱᱟ ᱨᱮᱱᱟᱜ ᱵᱷᱤᱰᱤᱭᱳ᱾ ᱚᱠᱟ ᱞᱮᱠᱟ ᱥᱤᱪᱩᱭᱮᱥᱚᱱ ᱛᱟᱦᱮᱸ ᱠᱟᱱᱟ ᱮᱠᱡᱟᱢ ᱦᱚᱞ ᱨᱮᱱᱟᱜ, ᱛᱤᱱᱨᱤᱧ ᱥᱮᱴᱮᱨᱮᱱᱟ, ᱛᱤᱱᱨᱤᱧ ᱚᱰᱚᱠᱮᱱᱟ, ᱥᱟᱱᱟᱢ ᱞᱮᱠᱟᱱᱟᱜ ᱠᱟᱛᱷᱟ ᱱᱚᱣᱟ ᱵᱷᱤᱰᱤᱭᱳ ᱨᱮᱵᱚᱱ ᱵᱟᱰᱟᱭ ᱫᱟᱲᱮᱭᱟᱜᱼᱟ᱾ ᱛᱚ ᱚᱠᱛᱚ ᱵᱟᱵᱚᱱ ᱵᱤᱞᱚᱢᱟ, ᱫᱮᱞᱟ ᱛᱚᱵᱮ ᱱᱟᱥᱮᱱᱟᱜ ᱵᱚᱱ ᱨᱚᱯᱚᱲ ᱵᱟᱲᱟ ᱞᱮᱱ ᱜᱮ᱾ ᱠᱟᱛᱷᱟ ᱫᱚ ᱦᱩᱭᱩᱜ ᱠᱟᱱᱟ, ᱰᱮ 2 ᱨᱮ ᱡᱟᱦᱟᱸ ᱛᱤᱥ ᱦᱟᱸᱜ ᱤᱧ ᱮᱠᱡᱟᱢ ᱮᱢᱚᱜ ᱤᱧ ᱥᱮᱱ ᱮᱱᱟ, ᱮᱱ ᱦᱤᱞᱳᱜᱟᱜ ᱥᱤᱪᱩᱭᱮᱥᱚᱱ ᱠᱟᱹᱴᱤᱡ ᱟᱹᱰᱤ ᱠᱷᱟᱨᱟᱯ ᱛᱟᱦᱮᱸ ᱠᱟᱱᱟ᱾ ᱥᱤᱪᱩᱭᱮᱥᱚᱱ ᱢᱮᱱᱫᱚ ᱥᱟᱠᱨᱟᱛ ᱠᱷᱟᱹᱛᱤᱨ ᱛᱮ ᱤᱧ ᱚᱱᱛᱮ ᱨᱮ ᱵᱟᱹᱧ ᱵᱟᱥᱟ ᱞᱮᱱᱟ᱾ ᱚᱱᱛᱮ ᱨᱮ ᱢᱟᱲᱟᱝ ᱤᱧ ᱵᱟᱥᱟᱜ ᱠᱟᱱ ᱛᱟᱦᱮᱸᱜᱼᱟ, ᱰᱮ 1 ᱡᱚᱠᱷᱟᱜ ᱫᱚᱧ ᱵᱟᱥᱟ ᱞᱮᱱᱟ ᱚᱱᱛᱮ ᱨᱮ᱾ ᱟᱫᱚ ᱥᱮᱠᱮᱱᱰ ᱥᱟᱵᱡᱮᱠᱴ ᱛᱮᱫᱚ ᱤᱧ ᱫᱚ ᱦᱟᱸᱜ ᱚᱲᱟᱜ ᱥᱮᱱ ᱤᱧ ᱦᱮᱡ ᱮᱱᱟ᱾ ᱠᱟᱨᱚᱱ ᱦᱩᱭᱩᱜ ᱠᱟᱱᱟ, ᱥᱟᱠᱨᱟᱛ ᱥᱮᱴᱮᱨᱚᱜ ᱠᱟᱱᱟ, ᱚᱲᱟᱜ ᱨᱮ ᱚᱠᱚᱭ ᱦᱚᱸ ᱵᱟᱹᱱᱩᱜ ᱠᱚᱣᱟ, ᱵᱤᱴᱤ ᱟᱨ ᱵᱤᱴᱤ ᱚᱱᱟ ᱥᱟᱞᱟᱜ ᱛᱮ ᱟᱭᱳ᱾ ᱟᱫᱚ ᱦᱟᱴ ᱵᱟᱴ ᱵᱟᱠᱷᱨᱟ ᱛᱚ ᱦᱚᱲ ᱫᱚᱨᱠᱟᱨ, ᱚᱱᱟ ᱠᱷᱟᱹᱛᱤᱨ ᱯᱷᱟᱭᱱᱟᱞᱤ ᱚᱲᱟᱜ ᱤᱧ ᱥᱮᱴᱮᱨᱮᱱ ᱛᱮ ᱦᱟᱴ ᱵᱟᱴ ᱠᱮᱜ ᱤᱧ, ᱪᱟᱹᱣᱰᱤ ᱦᱟᱴ ᱠᱚ ᱠᱚᱨᱟᱣ ᱵᱟᱲᱟ ᱦᱩᱭᱱᱟ᱾ ᱤᱱᱟᱹ ᱛᱟᱭᱚᱢ ᱦᱟᱸᱜ ᱡᱷᱚᱛᱚᱱᱟᱜ ᱵᱮᱵᱚᱥᱛᱷᱟ ᱦᱚᱴᱚ ᱠᱟᱛᱮᱫ ᱤᱧ ᱧᱤᱫᱟᱹᱧ ᱨᱩᱣᱟᱹᱲ ᱮᱱᱟ᱾ ᱧᱤᱫᱟᱹᱧ ᱨᱩᱣᱟᱹᱲ ᱮᱱᱟ ᱮᱠᱡᱟᱢ ᱮᱢᱚᱜ᱾ ᱧᱤᱫᱟᱹ ᱡᱚᱜᱚᱱᱱᱟᱛᱷ ᱮᱠᱥᱯᱨᱮᱥ ᱴᱨᱮᱱ ᱛᱤᱧ ᱪᱟᱞᱟᱣᱮᱱᱟ᱾ ᱡᱚᱜᱚᱱᱱᱟᱛᱷ ᱮᱠᱥᱯᱨᱮᱥ ᱴᱨᱮᱱ ᱨᱮᱱᱟᱜ ᱚᱵᱚᱥᱛᱷᱟ ᱱᱚᱝᱠᱟ ᱛᱟᱦᱮᱸ ᱠᱟᱱᱟ, ᱚᱱᱟ ᱦᱟᱸᱜ ᱤᱱᱟᱹ ᱧᱤᱫᱟᱹ 10 ᱵᱟᱡᱮ ᱠᱚᱥᱮᱱ ᱦᱟᱸᱜ ᱡᱚᱲᱮᱥᱚᱨ ᱯᱞᱟᱴᱯᱷᱚᱨᱢ ᱠᱷᱚᱱᱮ ᱟᱲᱟᱜᱮᱜᱼᱟᱭ᱾ ᱚᱸᱰᱮᱧ ᱫᱮᱡ ᱮᱱᱟ᱾ ᱛᱚ 2ᱴᱟ ᱠᱚᱥᱮᱱ ᱦᱟᱸᱜ ᱮ ᱥᱮᱴᱮᱨ ᱠᱮᱜᱼᱟᱭ ᱠᱚᱴᱚᱠ ᱥᱴᱮᱥᱚᱱ ᱨᱮ᱾ ᱠᱚᱴᱚᱠ ᱥᱴᱮᱥᱚᱱ ᱨᱤᱧ ᱟᱬᱜᱚᱭᱮᱱᱟ᱾ ᱱᱩᱱᱟᱹᱜ ᱵᱷᱤᱲ ᱛᱟᱦᱮᱸ ᱠᱟᱱᱟ, ᱵᱟᱯᱟᱨᱮ, ᱢᱟᱱᱮ ᱦᱟᱦᱟᱲᱟ ᱜᱤᱧ ᱵᱩᱡᱷᱟᱹᱣ ᱠᱮᱜᱼᱟ, ᱵᱟᱯᱟ ᱪᱮᱫ ᱵᱷᱤᱲ᱾ ᱤᱧᱤᱧ ᱵᱷᱟᱹᱵᱤ ᱠᱮᱜᱼᱟ ᱵᱚᱥ ᱛᱤᱧ ᱥᱮᱱᱚᱜᱼᱟ᱾ ᱵᱚᱥ ᱦᱚᱸ ᱚᱱᱠᱟ ᱥᱩᱵᱤᱫᱷᱟ ᱵᱟᱹᱱᱩᱜᱼᱟ, ᱟᱞᱮ ᱢᱟᱱᱮ ᱟᱹᱛᱩ ᱥᱩᱨ ᱛᱮ ᱚᱱᱠᱟ ᱵᱚᱥ ᱠᱚ ᱵᱟᱝ ᱪᱟᱞᱟᱜ ᱠᱟᱱᱟ᱾ ᱢᱤᱫᱴᱟᱝ ᱵᱚᱥ ᱪᱟᱞᱟᱜ ᱠᱟᱱᱟ, ᱚᱱᱟ ᱜᱮᱨᱮᱱᱴᱤ ᱵᱟᱹᱱᱩᱜᱼᱟ᱾ ᱢᱤᱢᱤᱫ ᱫᱤᱱ ᱚᱱᱟ ᱵᱚᱥ ᱦᱚᱸ ᱟᱠᱚᱴᱚᱜ ᱜᱮᱭᱟ, ᱢᱟᱱᱮ ᱛᱟᱦᱮᱸ ᱫᱚᱦᱚᱜ ᱜᱮᱭᱟ᱾ ᱚᱱᱟ ᱠᱷᱟᱹᱛᱤᱨ ᱰᱟᱣᱩᱴ ᱤᱧ ᱵᱩᱡᱷᱟᱹᱣ ᱠᱮᱜᱼᱟ, ᱡᱩᱫᱤ ᱵᱟᱝ ᱪᱟᱞᱟᱜᱼᱟ ᱟᱨᱦᱚᱸ ᱪᱤᱠᱟᱹᱛᱤᱧ ᱥᱮᱴᱮᱨᱚᱜᱼᱟ ᱠᱚᱴᱚᱠ? ᱟᱫᱚ ᱯᱷᱟᱭᱱᱟᱞᱤᱧ ᱰᱤᱥᱤᱥᱚᱱ ᱠᱮᱜᱼᱟ, ᱵᱟᱝᱟ ᱴᱨᱮᱱ ᱛᱮᱜᱮ ᱥᱮᱱ ᱦᱩᱭᱩᱜᱼᱟ᱾ ᱟᱫᱚᱧ ᱪᱟᱞᱟᱣᱮᱱᱟ, ᱨᱮᱰᱮᱫ ᱯᱮᱰᱮᱫ ᱨᱮᱦᱚᱸ ᱪᱟᱞᱟᱣ ᱠᱟᱛᱮᱫ ᱟᱬᱜᱚᱭᱮᱱᱟᱹᱧ, 2ᱴᱟ ᱠᱚᱥᱮᱫ ᱤᱧ ᱟᱬᱜᱚᱭᱮᱱᱟ ᱠᱚᱴᱚᱠ ᱯᱞᱟᱴᱯᱷᱚᱨᱢ ᱨᱮ᱾ ᱠᱚᱴᱚᱠ ᱯᱞᱟᱴᱯᱷᱚᱨᱢ ᱨᱮ ᱟᱬᱜᱚ ᱠᱟᱛᱮᱫ ᱚᱸᱰᱮ ᱠᱟᱹᱴᱤᱡ ᱨᱮᱥᱴ ᱤᱧ ᱦᱟᱛᱟᱣ ᱠᱮᱜᱼᱟ᱾ ᱨᱮᱥᱴ ᱦᱟᱛᱟᱣ ᱚᱠᱛᱚ ᱡᱟᱦᱟᱸ ᱞᱮᱠᱟ ᱢᱤᱫᱴᱮᱱ ᱵᱷᱤᱰᱤᱭᱳᱧ ᱟᱲᱟᱜ ᱞᱮᱜᱼᱟ, ᱚᱱᱟ ᱫᱚ ᱠᱚᱴᱚᱠ ᱥᱴᱮᱥᱚᱱ ᱨᱮᱱᱟᱜ ᱵᱷᱤᱰᱤᱭᱳ ᱠᱟᱱᱟ᱾ ᱚᱱᱟ ᱫᱚ ᱢᱤᱫᱴᱟᱝ ᱜᱩᱰᱩ ᱥᱟᱞᱟᱜ ᱠᱟᱹᱴᱤᱡ ᱤᱧ ᱠᱷᱟᱹᱯᱟᱹᱨᱤ ᱧᱚᱜ ᱮᱱᱟ᱾ ᱟᱨ ᱠᱷᱟᱹᱯᱟᱹᱨᱤ ᱫᱚ ᱱᱚᱣᱟ ᱠᱷᱟᱹᱛᱤᱨ, ᱤᱧ ᱥᱩᱨ ᱨᱮ ᱩᱱᱤ ᱦᱮᱸ ᱞᱮᱜᱼᱟᱭ, ᱚᱸᱰᱮ ᱜᱮᱭ ᱫᱟᱹᱲ ᱵᱟᱲᱟᱭᱮᱜᱼᱟᱭ᱾ ᱢᱟᱱᱮ ᱩᱱᱤᱧ ᱫᱷᱚᱢᱠᱟᱭ ᱠᱟᱱᱟ, ᱛᱤᱧ ᱤᱯᱤᱞᱟᱭ ᱠᱟᱱᱟ, ᱮᱱᱛᱮ ᱨᱮᱦᱚᱸ ᱵᱟᱭ ᱠᱷᱟᱹᱛᱤᱨᱤᱧ ᱠᱟᱱᱟ᱾ ᱢᱟᱱᱮ ᱵᱟᱭ ᱵᱚᱛᱚᱨᱚᱜ ᱠᱟᱱᱟ, ᱱᱩᱭ ᱢᱟᱹᱱᱢᱤ ᱤᱧ ᱪᱮᱫ ᱮ ᱪᱤᱠᱟᱹ ᱫᱟᱲᱮᱭᱟᱹᱧᱟ᱾ ᱩᱱᱤ ᱵᱟᱭ ᱵᱟᱲᱟᱭᱟ ᱡᱮ ᱢᱟᱹᱱᱢᱤ ᱫᱚ ᱜᱩᱰᱩ ᱠᱚ ᱡᱚᱢ ᱠᱚᱣᱟ ᱢᱮᱱᱛᱮ᱾ ᱩᱱᱟᱹᱜ ᱵᱚᱠᱟ ᱠᱚ ᱵᱟᱡᱟᱨ ᱜᱩᱰᱩ, ᱩᱱᱤ ᱫᱚ ᱦᱟᱸᱜ ᱵᱟᱡᱟᱨ ᱜᱩᱰᱩ ᱠᱟᱱᱟᱭ᱾ ᱟᱵᱚ ᱱᱚᱣᱟ ᱫᱮᱥᱤ ᱜᱩᱰᱩ ᱚᱠᱚᱭ ᱵᱟᱹᱫᱽ ᱨᱮᱠᱚ ᱛᱟᱦᱮᱱᱟ, ᱩᱱᱠᱩ ᱫᱚᱠᱚ ᱵᱟᱲᱟᱭᱟ ᱢᱟᱹᱱᱢᱤ ᱠᱚ ᱡᱚᱡᱚᱢ ᱜᱮᱭᱟ, ᱚᱱᱟ ᱠᱷᱟᱹᱛᱤᱨ ᱢᱟᱹᱱᱢᱤ ᱧᱮᱞ ᱛᱮᱠᱚ ᱫᱟᱹᱲᱟ᱾ ᱢᱮᱱᱠᱷᱟᱱ ᱵᱟᱡᱟᱨ ᱜᱩᱰᱩ ᱫᱚ ᱚᱸᱰᱮ ᱜᱮ ᱦᱮᱸ ᱞᱮᱜᱼᱟᱭ ᱯᱟᱠᱟ ᱯᱚᱥᱟᱜ ᱠᱟᱛᱮᱫ᱾ ᱪᱤᱠᱟᱹᱛᱮ ᱛᱟᱨ ᱦᱟᱸᱜ ᱚᱸᱰᱮ ᱵᱷᱩᱜᱟᱹᱜ ᱮ ᱧᱟᱢ ᱠᱟᱜᱼᱟᱭ, ᱚᱱᱟᱜᱮ ᱦᱮᱦᱮᱞ ᱠᱟᱛᱮᱫ ᱢᱟᱨᱟᱝ ᱧᱚᱜ ᱠᱟᱜᱼᱟᱭ, ᱚᱱᱟ ᱯᱟᱠᱟ ᱞᱟᱛᱟᱨ ᱨᱮᱜᱮ ᱵᱚᱞᱚᱱ ᱠᱟᱱᱟᱭ, ᱚᱰᱚᱠᱚᱜ ᱠᱟᱱᱟᱭ, ᱤᱧᱮ ᱠᱚᱭᱚᱜ ᱤᱧ ᱠᱟᱱᱟᱭ, ᱛᱤᱧ ᱤᱯᱤᱞᱟᱭ ᱠᱟᱱᱟ, ᱤᱧ ᱥᱮᱱ ᱜᱮ ᱠᱚᱭᱚᱜ ᱤᱧ ᱠᱟᱱᱟ, ᱮᱱᱛᱮ ᱨᱮᱦᱚᱸ ᱵᱚᱛᱚᱨ ᱜᱮ ᱵᱟᱝᱟ᱾ ᱛᱚ ᱵᱟᱡᱟᱨ ᱜᱩᱰᱩ ᱦᱟᱸᱜ ᱯᱩᱭᱞᱩ ᱥᱮᱛᱟᱜ ᱯᱟᱭᱟᱨ ᱨᱮ ᱩᱱᱤ ᱥᱟᱞᱟᱜ ᱦᱟᱸᱜ ᱤᱧ ᱧᱮᱯᱮᱞ ᱮᱱᱟ, ᱩᱱᱤ ᱥᱟᱞᱟᱜ ᱚᱱᱮ ᱚᱱᱠᱟ ᱠᱟᱹᱴᱤᱡ ᱠᱷᱟᱹᱯᱟᱹᱨᱤ ᱵᱟᱲᱟ ᱠᱟᱛᱮ ᱦᱩᱥ ᱦᱟᱥ ᱟᱹᱫᱤᱧ, ᱵᱟᱭ ᱵᱚᱛᱚᱨ ᱞᱮᱱᱟ᱾ ᱤᱱᱟᱹ ᱛᱟᱭᱚᱢ ᱦᱟᱸᱜ ᱵᱟᱦᱨᱮ ᱥᱮᱱᱤᱧ ᱚᱰᱚᱠᱮᱱᱟ ᱡᱚᱠᱷᱚᱱ, ᱚᱱᱛᱮ ᱨᱮ ᱠᱤᱪᱷᱩ ᱜᱟᱱ ᱦᱚᱲᱤᱧ ᱧᱮᱞ ᱠᱮᱫ ᱠᱚᱣᱟ, ᱡᱟᱦᱟᱸ ᱞᱮᱠᱟ ᱟᱹᱰᱤ ᱨᱮᱸᱜᱮᱡ ᱱᱟᱪᱟᱨ ᱦᱚᱲ ᱜᱤᱛᱤᱡ ᱟᱠᱟᱱᱟ ᱠᱚ, ᱟᱠᱚᱣᱟᱜ ᱵᱚᱦᱚᱜ ᱪᱮᱛᱟᱱ ᱨᱮ ᱪᱷᱟᱛ ᱵᱟᱹᱱᱩᱜ ᱠᱟᱜᱼᱟ, ᱯᱩᱨᱟᱹ ᱥᱮᱨᱢᱟ ᱥᱤᱥᱤᱨ ᱫᱟᱜ ᱠᱚ ᱧᱩᱨᱩᱜ ᱠᱟᱱᱟ, ᱤᱱᱠᱟᱹ ᱛᱮᱜᱮ ᱠᱚ ᱜᱷᱚᱞᱴᱟᱣ ᱟᱠᱟᱱᱟ᱾ ᱟᱫᱚ ᱚᱱᱟ ᱠᱚ ᱥᱤᱪᱩᱭᱮᱥᱚᱱ ᱠᱟᱹᱴᱤᱡ ᱫᱩᱠ ᱜᱤᱧ ᱧᱮᱞ ᱠᱮᱜᱼᱟ᱾ ᱟᱨᱦᱚᱸ ᱢᱤᱫᱴᱟᱝ ᱜᱤᱫᱽᱨᱟᱹ ᱮᱵᱷᱮᱱ ᱟᱠᱟᱱᱟᱭ, ᱟᱡ ᱟᱭᱳ ᱥᱩᱨ ᱨᱮ ᱜᱤᱛᱤᱡ ᱞᱮᱱᱟᱭ, ᱟᱨ ᱚᱸᱰᱮ ᱦᱟᱸᱜ ᱟᱡ ᱵᱟᱵᱟ ᱦᱚᱸ ᱵᱟᱹᱱᱩᱜ ᱮᱭᱟ᱾ ᱟᱫᱚ ᱩᱱᱠᱩᱣᱟᱜ ᱥᱤᱪᱩᱭᱮᱥᱚᱱ ᱠᱚ ᱧᱮᱞᱛᱮ ᱠᱟᱹᱴᱤᱡ ᱟᱫᱚ ᱛᱟᱹᱦᱩᱸ ᱫᱩᱠ ᱫᱷᱟᱨᱟᱧ ᱵᱩᱡᱷᱟᱹᱣ ᱠᱮᱜᱼᱟ᱾ ᱚᱱᱟ ᱨᱮᱱᱟᱜ ᱢᱤᱫᱴᱟᱝ ᱵᱷᱤᱰᱤᱭᱳᱧ ᱟᱲᱟᱜ ᱠᱮᱜᱼᱟ᱾ ᱚᱱᱟ ᱨᱮᱱᱟᱜ ᱵᱷᱤᱰᱤᱭᱳ ᱟᱲᱟᱜ ᱛᱟᱭᱚᱢ, ᱤᱱᱟᱹ ᱛᱟᱭᱚᱢ ᱦᱟᱸᱜ ᱡᱚᱠᱷᱚᱱ ᱚᱱᱛᱮ ᱦᱟᱱᱛᱮ ᱱᱟᱛᱮ ᱠᱚᱭᱚᱜ ᱵᱟᱲᱟ ᱠᱚᱭᱚᱜ ᱵᱟᱲᱟ ᱛᱮ ᱢᱤᱫᱴᱟᱝ ᱥᱤᱜᱟᱨᱮᱴ ᱧᱩ ᱠᱩᱲᱤᱧ ᱧᱮᱞ ᱠᱮᱫᱮᱭᱟ᱾ ᱥᱤᱜᱟᱨᱮᱴ ᱧᱩ ᱠᱩᱲᱤᱧ ᱧᱮᱞ ᱠᱮᱫᱮᱭᱟ, ᱚᱱᱟ ᱧᱮᱞᱛᱮ ᱛᱟᱹᱦᱩᱸ ᱦᱟᱦᱟᱲᱟᱧ ᱵᱩᱡᱷᱟᱹᱣ ᱠᱮᱜᱼᱟ᱾ ᱩᱱᱤ ᱠᱩᱲᱤ ᱯᱟᱵᱽᱞᱤᱠ ᱢᱟᱲᱟᱝ ᱨᱮ ᱥᱤᱜᱟᱨᱮᱴᱮ ᱧᱩᱭᱮᱫᱼᱟᱭ, ᱫᱷᱩᱣᱟᱹ ᱯᱷᱩᱸ ᱯᱷᱩᱸᱭ ᱟᱲᱟᱜᱮᱜᱼᱟᱭ᱾ ᱤᱧ ᱦᱚᱸ ᱤᱱᱟᱹ ᱥᱩᱨ ᱨᱮᱜᱮᱧ ᱛᱤᱸᱜᱩ ᱟᱠᱟᱱᱟ᱾ ᱵᱟᱯᱯᱟ, ᱪᱤᱱᱛᱟᱹ ᱜᱤᱧ ᱵᱩᱡᱷᱟᱹᱣ ᱜᱚᱫ ᱠᱮᱜᱼᱟ᱾ ᱢᱟᱱᱮ ᱩᱱᱟᱹᱜ ᱢᱟᱱᱮ ᱥᱟᱦᱚᱥ ᱛᱟᱭ ᱩᱱᱤ ᱠᱩᱲᱤᱭᱟᱜ ᱢᱟᱱᱟᱣ ᱦᱩᱭᱩᱜᱼᱟ᱾ ᱢᱟᱱᱮ ᱠᱚᱲᱟ ᱠᱩᱲᱤ ᱥᱚᱢᱟᱱ ᱪᱟᱵᱟᱭᱮᱱᱟ ᱠᱚ ᱱᱤᱛᱚᱜ᱾ ᱟᱫᱚ ᱟᱹᱛᱩ ᱫᱤᱥᱚᱢ ᱨᱮᱫᱚ ᱮᱱᱛᱮ ᱨᱮᱦᱚᱸ ᱩᱱᱟᱹᱜ ᱫᱚ ᱵᱟᱝᱟ, ᱵᱟᱡᱟᱨ ᱨᱮᱫᱚ ᱥᱚᱢᱟᱱ ᱜᱮᱠᱚ ᱢᱚᱱᱮᱜ ᱠᱟᱱᱟ᱾ ᱯᱟᱵᱽᱞᱤᱠ ᱢᱟᱲᱟᱝ ᱨᱮ ᱡᱚᱠᱷᱚᱱ ᱠᱩᱲᱤ ᱢᱤᱫᱴᱟᱝ ᱥᱤᱜᱟᱨᱮᱴ ᱧᱩᱭᱮᱫᱼᱟᱭ, ᱟᱫᱚ ᱯᱟᱹᱨᱣᱟᱹ ᱠᱚᱦᱚᱸ ᱠᱚ ᱧᱩᱭᱮᱫ ᱜᱮᱭᱟ᱾ ᱟᱨ ᱥᱮᱛᱟᱜ ᱵᱮᱲᱟ ᱢᱤᱫᱴᱟᱝ ᱵᱷᱤᱰᱤᱭᱳᱧ ᱟᱲᱟᱜ ᱞᱮᱜᱼᱟ, ᱚᱱᱟᱨᱮ ᱯᱟᱹᱨᱣᱟᱹ ᱢᱟ ᱵᱟᱝᱟ, ᱦᱟᱺᱰᱤ ᱧᱩᱣᱟᱜ ᱤᱧ ᱫᱮᱠᱷᱟᱣ ᱞᱮᱜᱼᱟ᱾ ᱟᱫᱚ ᱱᱚᱣᱟ ᱫᱚ ᱦᱟᱸᱜ ᱩᱠᱩ ᱪᱩᱠᱩ ᱠᱚ ᱧᱩᱭᱮᱫᱼᱟ ᱥᱮ ᱪᱮᱫ ᱦᱟᱸᱜ, ᱛᱟᱭᱚᱢ ᱵᱤᱫᱟᱹᱞ ᱚᱱᱠᱟ ᱦᱚᱸ ᱥᱤᱪᱩᱭᱮᱥᱚᱱ ᱦᱩᱭᱩᱜᱼᱟ, ᱥᱟᱢᱟᱝ ᱥᱚᱫᱚᱨ ᱦᱚᱸ ᱵᱟᱨ ᱠᱚᱨᱮ ᱦᱚᱸ ᱪᱟᱞᱟᱣ ᱠᱟᱛᱮᱫ ᱠᱚ ᱧᱩ ᱫᱟᱲᱮᱭᱟᱜᱼᱟ ᱠᱩᱲᱤ, ᱟᱨ ᱧᱩᱭᱮᱫᱼᱟ ᱠᱚ, ᱵᱟᱡᱟᱨ ᱠᱚᱨᱮ ᱫᱚᱠᱚ ᱧᱩᱭᱮᱫᱼᱟ, ᱵᱟᱨ ᱠᱚᱨᱮ ᱦᱚᱸ ᱫᱩᱲᱩᱵ ᱠᱟᱛᱮᱫ ᱥᱤᱜᱟᱨᱮᱴ ᱠᱚᱠᱚ ᱴᱟᱱᱟᱣᱮᱫ ᱜᱮᱭᱟ᱾ ᱟᱫᱚ ᱟᱹᱛᱩ ᱫᱤᱥᱚᱢ ᱨᱮ ᱦᱟᱸᱜ ᱵᱟᱠᱚ ᱧᱩ ᱠᱟᱜᱼᱟ᱾ ᱟᱫᱚ ᱱᱤᱛᱟᱜ ᱚᱠᱛᱚ ᱥᱮᱴᱮᱨᱚᱜ ᱠᱟᱱᱟ, ᱵᱟᱨ ᱨᱮ ᱪᱟᱞᱟᱣ ᱠᱟᱛᱮᱫ ᱠᱚ ᱧᱩᱭᱟ, ᱚᱱᱟ ᱚᱠᱛᱚ ᱫᱚ ᱟᱹᱰᱤ ᱥᱟᱺᱜᱤᱧ ᱨᱮᱫᱚ ᱵᱟᱹᱱᱩᱜ ᱠᱟᱱᱟ᱾ ᱛᱚ ᱱᱚᱜᱼᱚ ᱱᱚᱝᱠᱟ ᱚᱱᱟ ᱨᱮᱱᱟᱜ ᱥᱤᱪᱩᱭᱮᱥᱚᱱ ᱪᱟᱵᱟ ᱵᱟᱲᱟ ᱠᱟᱛᱮᱫ ᱮᱠᱡᱟᱢ ᱦᱚᱞ ᱥᱮᱱᱤᱧ ᱪᱟᱞᱟᱣᱮᱱᱟ, ᱢᱚᱦᱰᱟᱭᱮᱱᱟᱹᱧ, ᱦᱚᱨ ᱦᱚᱨ ᱛᱤᱧ ᱛᱟᱲᱟᱢ ᱠᱮᱜᱼᱟ᱾ ᱛᱟᱲᱟᱢ ᱛᱤᱧ ᱪᱟᱞᱟᱣᱮᱱᱟ, ᱚᱴᱳ ᱵᱟᱞᱟᱭ ᱢᱤᱛᱟᱹᱧ ᱠᱟᱱ ᱛᱟᱦᱮᱸᱫ, 50 ᱴᱟᱠᱟᱭ ᱠᱚᱭᱤᱧ ᱠᱟᱱ ᱛᱟᱦᱮᱸᱫ, ᱵᱟᱹᱧ ᱮᱢᱟ ᱫᱮᱭᱟ᱾ ᱤᱱᱟᱹ ᱯᱚᱨᱮ ᱚᱸᱰᱮ ᱠᱟᱹᱴᱤᱡ ᱤᱧ ᱴᱤᱯᱷᱤᱱ ᱛᱚᱨᱟ ᱠᱮᱜᱼᱟ, ᱚᱸᱰᱮ ᱦᱚᱸᱧ ᱜᱮᱸᱰᱟᱣ ᱦᱚᱪᱚᱧ ᱞᱮᱠᱟᱧ ᱵᱩᱡᱷᱟᱹᱣ ᱠᱮᱜᱼᱟ᱾ 50 ᱴᱟᱠᱟ ᱨᱮᱱᱟᱜ ᱴᱤᱯᱷᱤᱱ ᱠᱚ ᱮᱢᱟᱫᱤᱧᱟ, ᱢᱮᱱᱠᱷᱟᱱ ᱩᱛᱩ ᱨᱮᱱᱟᱜ ᱴᱮᱥᱴ ᱵᱟᱹᱱᱩᱜᱼᱟ᱾ ᱢᱟᱱᱮ ᱯᱩᱭᱥᱟᱹ ᱡᱟᱹᱥᱛᱤ ᱠᱚ ᱦᱟᱛᱟᱣ ᱠᱮᱜᱼᱟ, ᱚᱱᱟ ᱫᱚ ᱤᱧ ᱫᱚ ᱵᱟᱹᱧ ᱟᱹᱲᱤᱥᱚᱜ ᱠᱟᱱᱟ, ᱚᱱᱮ ᱴᱮᱥᱴ ᱢᱤᱫᱴᱟᱝ ᱫᱚᱨᱠᱟᱨ᱾ 50 ᱴᱟᱠᱟ ᱦᱤᱥᱟᱹᱵ ᱛᱮ ᱚᱠᱟ ᱴᱮᱥᱴ ᱮᱢ ᱮᱢᱟᱭᱟ ᱴᱤᱯᱷᱤᱱ ᱨᱮᱱᱟᱜ, ᱤᱰᱞᱤ ᱥᱟᱞᱟᱜ ᱛᱮ ᱚᱱᱮ ᱡᱮ ᱪᱟᱹᱴᱱᱤ ᱠᱚ ᱮᱢᱚᱜᱼᱟ ᱟᱨ ᱩᱛᱩ ᱠᱚ ᱮᱢᱚᱜᱼᱟ, ᱚᱱᱟ ᱴᱳᱴᱟᱞ ᱴᱮᱥᱴ ᱵᱟᱹᱱᱩᱜᱼᱟ, ᱫᱟᱜ ᱫᱟᱜ ᱮ ᱪᱚᱸᱫᱟ ᱠᱟᱜᱼᱟᱭ᱾ ᱡᱟᱹᱦᱩ, ᱟᱫᱚ ᱵᱟᱡᱟᱨ ᱨᱮᱱᱟᱜ ᱠᱟᱛᱷᱟ ᱪᱮᱫ ᱮᱢ ᱢᱮᱱ ᱫᱟᱲᱮᱭᱟᱭᱟ᱾ ᱟᱫᱚ ᱚᱱᱟ ᱡᱚᱢ ᱠᱟᱛᱮᱫ ᱜᱮ, ᱤᱧ ᱥᱩᱢᱩᱝ ᱫᱚ ᱵᱟᱝᱟ, ᱮᱴᱟᱜ ᱠᱚ ᱦᱚᱸᱠᱚ ᱡᱚᱢᱮᱫ ᱛᱟᱦᱮᱸᱫ᱾ ᱚᱱᱟ ᱡᱚᱢ ᱠᱟᱛᱮᱫ ᱜᱮ ᱟᱫᱚᱧ ᱛᱟᱲᱟᱢ ᱠᱮᱜᱼᱟ᱾ ᱛᱟᱲᱟᱢ ᱛᱩᱞᱩᱡ ᱦᱟᱸᱜ ᱞᱟᱭᱤᱵᱷ ᱵᱷᱤᱰᱤᱭᱳ ᱨᱤᱧ ᱦᱮᱡ ᱮᱱᱟ᱾ ᱞᱟᱭᱤᱵᱷ ᱵᱷᱤᱰᱤᱭᱳ ᱨᱮ ᱠᱤᱪᱷᱩ ᱜᱟᱱ ᱟᱵᱚᱨᱮᱱ ᱥᱟᱵᱥᱠᱨᱟᱭᱵᱟᱨ ᱠᱚ ᱟᱹᱰᱤᱜᱟᱱ ᱠᱚ ᱥᱮᱴᱮᱨ ᱞᱮᱱᱟ, ᱨᱚᱯᱚᱲ ᱵᱟᱲᱟ ᱦᱩᱭᱱᱟ, ᱟᱹᱰᱤ ᱥᱩᱠ ᱫᱩᱠ ᱨᱚᱯᱚᱲ ᱵᱟᱲᱟ ᱦᱩᱭᱱᱟ᱾ ᱚᱱᱟ ᱞᱟᱭᱤᱵᱷ ᱵᱷᱤᱰᱤᱭᱳ ᱚᱠᱚᱭ ᱠᱚ ᱵᱟᱝ ᱯᱮ ᱛᱟᱦᱮᱸ ᱠᱟᱱᱟ ᱞᱟᱭᱤᱵᱷ ᱨᱮ, ᱵᱟᱯᱮ ᱪᱮᱴᱤᱝ ᱵᱟᱲᱟ ᱠᱟᱜᱼᱟ, ᱟᱯᱮ ᱯᱮ ᱧᱮᱞ ᱫᱟᱲᱮᱭᱟᱜᱼᱟ, ᱚᱱᱟ ᱪᱮᱱᱮᱞ ᱨᱮ ᱢᱮᱱᱟᱜ ᱠᱟᱜᱼᱟ᱾ ᱚᱱᱟ ᱞᱟᱭᱤᱵᱷ ᱵᱷᱤᱰᱤᱭᱳ ᱨᱮ ᱪᱮᱫ ᱠᱚ ᱦᱟᱸᱜ ᱨᱚᱯᱚᱲ ᱦᱩᱭᱱᱟ, ᱚᱱᱟ ᱫᱚ ᱚᱱᱟ ᱥᱮᱛᱟᱜ ᱵᱮᱲᱟ ᱨᱮᱱᱟᱜ ᱥᱤᱪᱩᱭᱮᱥᱚᱱ, ᱮᱠᱡᱟᱢ ᱥᱮᱱᱴᱟᱨ ᱥᱮᱱ ᱡᱚᱠᱷᱚᱱᱤᱧ ᱪᱟᱞᱟᱜ ᱠᱟᱱ ᱛᱟᱦᱮᱸᱜᱼᱟ ᱛᱟᱲᱟᱢ ᱛᱟᱲᱟᱢ ᱛᱮ, ᱤᱱᱟᱹ ᱚᱠᱛᱚ ᱨᱮᱱᱟᱜ ᱥᱤᱪᱩᱭᱮᱥᱚᱱ ᱠᱟᱱᱟ᱾ ᱤᱱᱟᱹ ᱯᱚᱨᱮ ᱦᱟᱸᱜ ᱮᱠᱡᱟᱢ ᱥᱮᱱᱴᱟᱨ ᱤᱧ ᱥᱮᱴᱮᱨ ᱟᱠᱟᱱᱟ ᱤᱱᱟᱹ 9:20 ᱠᱚ ᱥᱮᱫ᱾ 9:20 ᱠᱚ ᱥᱮᱫ ᱨᱮ ᱥᱮᱴᱮᱨ ᱠᱟᱛᱮ ᱚᱸᱰᱮ ᱦᱟᱸᱜ ᱱᱟᱥᱮᱱᱟᱜ ᱤᱧ ᱡᱤᱨᱟᱹᱣ ᱵᱟᱲᱟᱭᱮᱱᱟ᱾ ᱡᱤᱨᱟᱹᱣ ᱵᱟᱲᱟ ᱠᱟᱛᱮ ᱚᱸᱰᱮᱱᱟᱜ ᱥᱤᱱ ᱦᱚᱸᱧ ᱠᱤᱪᱷᱤᱧ ᱩᱴᱷᱟᱹᱣ ᱠᱟᱜᱼᱟ᱾ ᱤᱱᱟᱹ ᱛᱟᱭᱚᱢ ᱚᱠᱛᱚ ᱠᱚ ᱦᱩᱭᱱᱟ ᱡᱚᱠᱷᱚᱱ 10 ᱵᱟᱡᱮ ᱦᱩᱭᱱᱟ, ᱤᱱᱟᱹ ᱯᱚᱨᱮ ᱦᱟᱸᱜ ᱮᱱᱴᱨᱤ ᱠᱮᱜᱼᱟ ᱞᱮ ᱵᱷᱤᱛᱤᱨ ᱯᱟᱥᱴᱟ᱾ ᱟᱫᱚ ᱢᱟᱲᱟᱝ ᱦᱤᱞᱳᱜ ᱯᱷᱟᱥᱴ ᱮᱠᱡᱟᱢ ᱡᱟᱦᱟᱸ ᱨᱮᱞᱮ ᱮᱢ ᱞᱮᱜᱼᱟ, ᱚᱸᱰᱮ ᱞᱮ ᱪᱟᱞᱟᱣᱮᱱᱟ᱾ ᱚᱸᱰᱮ ᱞᱮ ᱪᱟᱞᱟᱣᱮᱱ ᱛᱮ ᱚᱱᱟ ᱨᱩᱢ, ᱢᱟᱱᱮ ᱨᱩᱢ ᱠᱚᱫᱚ ᱠᱚ ᱠᱩᱞᱩᱯ ᱠᱟᱜᱼᱟ᱾ ᱚᱸᱰᱮ ᱫᱚ ᱟᱞᱮᱭᱟᱜ ᱫᱩᱲᱩᱵ ᱡᱟᱭᱜᱟ ᱠᱚᱫᱚ ᱵᱟᱹᱱᱩᱜᱼᱟ᱾ ᱚᱸᱰᱮ ᱫᱚ ᱟᱨ ᱪᱮᱫ ᱠᱚᱛᱟᱨ ᱦᱟᱸᱜ ᱠᱚ ᱪᱤᱠᱟᱹᱭ ᱞᱟᱹᱜᱤᱫ, ᱟᱞᱮ ᱞᱮ ᱞᱟᱹᱭᱟ, "ᱵᱟᱯᱟ, ᱱᱚᱸᱰᱮ ᱵᱚᱱ ᱫᱩᱲᱩᱵ ᱞᱮᱱᱟ ᱤᱱ ᱦᱤᱞᱳᱜ, ᱛᱮᱦᱮᱧ ᱪᱮᱫᱟᱜ ᱵᱟᱝᱟ?" ᱟᱫᱚ ᱠᱚ ᱞᱟᱹᱭᱟᱫ ᱞᱮᱭᱟ, "ᱛᱮᱦᱮᱧ ᱫᱚ ᱵᱚᱫᱚᱞ ᱟᱠᱟᱱᱟ, ᱟᱯᱮ ᱫᱚ ᱦᱟᱸᱰᱮ ᱪᱟᱞᱟᱜ ᱯᱮ", ᱟᱨ ᱢᱤᱫ ᱯᱟᱥᱴᱟ ᱠᱚ ᱩᱫᱩᱜᱟᱫ ᱞᱮᱭᱟ᱾ ᱚᱱᱛᱮ ᱞᱮ ᱪᱟᱞᱟᱣᱮᱱᱟ, ᱡᱚᱠᱷᱚᱱ ᱢᱤᱫᱴᱟᱝ ᱦᱚᱞ ᱨᱮᱞᱮ ᱫᱩᱲᱩᱵ ᱮᱱᱟ, ᱡᱷᱚᱛᱚ ᱮᱢᱴᱮᱠ ᱜᱤᱫᱽᱨᱟᱹ ᱚᱸᱰᱮ ᱦᱚᱞ ᱨᱮᱠᱚ ᱫᱩᱲᱩᱵ ᱠᱮᱫ ᱠᱚᱣᱟ᱾ ᱢᱟᱱᱮ ᱯᱷᱤᱞᱢ ᱦᱚᱞ ᱞᱮᱠᱟ ᱵᱩᱡᱷᱟᱹᱜ ᱠᱟᱱᱟ, ᱮᱥᱤ ᱨᱩᱢ ᱠᱟᱱᱟ, ᱯᱚᱨᱫᱟ ᱠᱚ ᱞᱟᱜᱟᱣ ᱟᱠᱟᱱᱟ, ᱰᱤᱥᱯᱞᱮ ᱠᱚ ᱢᱮᱱᱟᱜ ᱟᱠᱟᱫᱼᱟ᱾ ᱤᱧ ᱞᱟᱹᱭ ᱯᱷᱤᱞᱢ ᱦᱚᱞ ᱨᱮ ᱦᱟᱸᱜ ᱢᱮᱱᱟᱜᱼᱟ, ᱯᱷᱤᱞᱢ ᱠᱚ ᱧᱮᱞ ᱦᱚᱪᱚ ᱞᱮᱭᱟ ᱪᱮᱫ ᱪᱚᱝ, ᱚᱱᱠᱟᱧ ᱵᱩᱡᱷᱟᱹᱣ ᱠᱮᱫᱼᱟ᱾ ᱟᱨ ᱟᱹᱰᱤ ᱵᱷᱤᱟᱭᱯᱤ ᱪᱤᱭᱟᱹᱨ ᱨᱮᱠᱚ ᱫᱩᱲᱩᱵ ᱠᱮᱫ ᱞᱮᱭᱟ, ᱜᱚᱫᱤ ᱪᱤᱭᱟᱹᱨ ᱨᱮ᱾ ᱢᱟᱲᱟᱝ ᱦᱤᱞᱳᱜ ᱚᱠᱟ ᱪᱤᱭᱟᱹᱨ, ᱚᱱᱟ ᱫᱚ ᱠᱞᱟᱥᱨᱩᱢ ᱠᱚᱨᱮ ᱡᱟᱦᱟᱸ ᱞᱮᱠᱟ ᱪᱤᱭᱟᱹᱨ ᱠᱚ ᱛᱟᱦᱮᱱᱟ, ᱟᱵᱚ ᱴᱮᱵᱩᱞ ᱠᱚ, ᱚᱱᱮ ᱚᱱᱠᱟᱱᱟᱜ ᱠᱟᱴ ᱨᱮᱱᱟᱜ ᱜᱮ, ᱠᱟᱴ ᱴᱮᱵᱩᱞ, ᱵᱮᱧᱪ ᱴᱮᱵᱩᱞ ᱠᱚᱨᱮ ᱜᱮ᱾ ᱟᱨ ᱱᱚᱜᱼᱚᱭ ᱦᱟᱸᱜ ᱫᱚᱥᱟᱨ ᱦᱤᱞᱳᱜᱟᱜ ᱮᱠᱡᱟᱢ ᱡᱚᱠᱷᱟᱜ ᱫᱚ ᱯᱩᱨᱟᱹ ᱚᱱᱟ ᱯᱩᱨᱟᱹ ᱢᱩᱵᱷᱤᱝ ᱪᱤᱭᱟᱹᱨ ᱵᱟᱠᱚ ᱞᱟᱹᱭᱟ, ᱚᱱᱮ ᱡᱮ ᱜᱚᱫᱤᱭᱟᱜ, ᱚᱱᱮ ᱚᱱᱠᱟᱱᱟᱜ ᱨᱮᱠᱚ ᱫᱩᱲᱩᱵ ᱠᱟᱜ ᱞᱮᱭᱟ᱾ ᱟᱹᱰᱤ ᱠᱳᱣᱟᱞᱤᱴᱤ᱾ ᱚᱸᱰᱮ ᱫᱩᱲᱩᱵ ᱮᱱᱟᱞᱮ᱾ ᱟᱫᱚ ᱦᱟᱸᱜ ᱠᱤᱪᱷᱩ ᱜᱟᱱ ᱠᱚᱲᱟ ᱠᱚᱫᱚ ᱦᱟᱸᱜ ᱠᱚ ᱵᱷᱟᱹᱵᱤ ᱞᱮᱜᱼᱟ, ᱵᱟᱝᱟ, ᱠᱚᱯᱤ ᱵᱟᱲᱟ ᱠᱟᱛᱮᱫ ᱦᱟᱸᱜ ᱵᱚᱱ ᱯᱟᱨᱚᱢᱚᱜᱼᱟ, ᱛᱮᱦᱮᱧ ᱫᱚ ᱠᱟᱹᱴᱤᱡ ᱟᱹᱰᱤ ᱵᱷᱟᱹᱜᱤ ᱡᱟᱭᱜᱟ ᱨᱮᱠᱚ ᱟᱹᱜᱩ ᱠᱟᱜ ᱵᱚᱱᱟ᱾ ᱤᱱᱟᱹ ᱛᱟᱭᱚᱢ ᱫᱚᱥᱟᱨ ᱫᱤᱱ ᱦᱚᱸ ᱡᱚᱠᱷᱚᱱ ᱚᱱᱠᱟ ᱩᱭᱦᱟᱹᱨ ᱵᱟᱲᱟ ᱦᱩᱭᱩᱜ ᱠᱟᱱ ᱛᱟᱦᱮᱸᱫ, ᱟᱨ ᱢᱤᱫᱴᱟᱝ ᱤᱱᱵᱷᱤᱡᱤᱞᱮᱴᱚᱨ ᱡᱟᱦᱟᱸᱭ ᱯᱟᱲᱟᱣ ᱞᱮᱱᱟᱭ, ᱩᱱᱤ ᱦᱚᱸᱭ ᱥᱴᱨᱤᱠᱴ ᱧᱚᱜ ᱜᱮᱭᱟᱭ᱾ ᱟᱫᱚ ᱚᱞ ᱚᱞ ᱛᱮᱜᱮ, ᱚᱞ ᱚᱞ ᱛᱮᱜᱮ ᱟᱫᱚ ᱠᱤᱪᱷᱩ ᱜᱟᱱ ᱜᱤᱫᱽᱨᱟᱹ ᱦᱟᱸᱜ ᱡᱚᱠᱷᱚᱱ ᱠᱚᱯᱤ ᱠᱚᱠᱚ ᱚᱰᱚᱠ ᱵᱟᱲᱟ ᱠᱮᱜᱼᱟ, ᱯᱩᱨᱟᱹ ᱠᱚ ᱤᱫᱤ ᱠᱮᱫ ᱠᱚᱣᱟ, ᱢᱟᱱᱮ ᱤᱫᱤ ᱠᱮᱫ ᱛᱟᱠᱚᱣᱟ ᱠᱚ, ᱜᱤᱫᱽᱨᱟᱹ ᱫᱚ ᱵᱟᱠᱚ ᱤᱫᱤ ᱞᱮᱫ ᱠᱚᱣᱟ, ᱤᱫᱤ ᱠᱮᱫ ᱛᱟᱠᱚᱣᱟ ᱠᱚ ᱡᱚᱛᱚᱱᱟᱜ, ᱢᱟᱱᱮ ᱟᱲᱟᱜ ᱥᱤᱥᱴᱮᱢ ᱵᱟᱝᱟ, ᱠᱮᱢᱨᱟ ᱦᱚᱸ ᱪᱟᱹᱞᱩ ᱟᱠᱟᱱᱟ, ᱟᱲᱟᱜ ᱥᱤᱥᱴᱮᱢ ᱵᱟᱝᱟ᱾ ᱢᱟᱱᱮ ᱚᱸᱰᱮ ᱠᱷᱚᱱᱤᱧ ᱴᱷᱤᱠᱟᱹ ᱠᱮᱜᱼᱟ, ᱵᱟᱝᱟ, ᱠᱚᱯᱤ ᱨᱮᱱᱟᱜ ᱫᱚ ᱪᱟᱱᱥ ᱫᱚ ᱵᱟᱹᱱᱩᱜᱼᱟ᱾ ᱯᱩᱭᱞᱩ ᱫᱤᱱ ᱦᱚᱸᱠᱚ ᱚᱱᱠᱟ ᱜᱮᱠᱚ ᱨᱮᱡ ᱞᱮᱫ ᱠᱚᱣᱟ, ᱫᱚᱥᱟᱨ ᱫᱤᱱ ᱦᱚᱸᱠᱚ ᱨᱮᱡ ᱠᱮᱫ ᱠᱚᱣᱟ, ᱪᱮᱫ ᱦᱚᱸ ᱵᱟᱝᱟ, ᱴᱷᱤᱠ ᱜᱮᱭᱟ᱾ ᱡᱟᱦᱟᱱᱟᱜ ᱜᱮ ᱢᱟᱭᱤᱱᱰ ᱨᱮ ᱡᱟᱦᱟᱸ ᱠᱚᱵᱚᱱ ᱯᱟᱲᱦᱟᱣ ᱵᱟᱲᱟ ᱟᱠᱟᱱᱟ ᱠᱚᱢ ᱵᱮᱥᱤ ᱤᱱᱟᱹ ᱠᱚᱜᱮ ᱚᱞ ᱦᱩᱭ ᱞᱮᱱ ᱜᱮᱭᱟ᱾ ᱢᱮᱫ ᱡᱟᱹᱯᱤᱫ ᱟᱛᱮ ᱤᱧ ᱚᱞ ᱠᱮᱜᱼᱟ, ᱢᱮᱫ ᱡᱟᱹᱯᱤᱫ ᱫᱚ ᱵᱟᱝᱟ, ᱵᱷᱩᱞᱤᱧ ᱞᱟᱹᱭ ᱠᱮᱜᱼᱟ, ᱢᱮᱫ ᱠᱚᱭᱚᱜ ᱠᱟᱛᱮᱫ ᱜᱮ, ᱢᱟᱱᱮ ᱡᱟᱦᱟᱸ ᱠᱚ ᱢᱚᱱᱮ ᱨᱮ ᱦᱤᱡᱩᱜ ᱠᱟᱱᱟ ᱚᱱᱟ ᱠᱚ ᱚᱞ ᱦᱩᱭᱱᱟ, ᱚᱞ ᱦᱩᱭᱱᱟ, ᱚᱞ ᱦᱩᱭᱱᱟ᱾ ᱯᱩᱭᱞᱩ ᱦᱤᱞᱳᱜ ᱡᱟᱦᱟᱸ ᱛᱤᱱᱟᱹᱜ ᱤᱧ ᱚᱞ ᱞᱮᱜᱼᱟ ᱚᱱᱟ ᱠᱷᱚᱡ ᱫᱚ ᱵᱟᱨᱭᱟ ᱯᱮᱡᱽ ᱡᱟᱹᱥᱛᱤᱧ ᱚᱞ ᱠᱟᱜᱼᱟ᱾ ᱱᱚᱜᱼᱚ ᱱᱚᱣᱟ ᱜᱮ ᱨᱟᱹᱥᱠᱟᱹ ᱨᱮᱱᱟᱜ ᱠᱟᱛᱷᱟ ᱫᱚ᱾ ᱯᱩᱭᱞᱩ ᱦᱤᱞᱳᱜ ᱤᱧ ᱮᱴᱮᱱᱰ ᱞᱮᱜᱼᱟ 24 ᱯᱮᱡᱽ, ᱫᱚᱥᱟᱨ ᱦᱤᱞᱳᱜ ᱤᱧ ᱮᱴᱮᱱᱰ ᱠᱮᱜᱼᱟ 26 ᱯᱮᱡᱽ, ᱢᱟᱱᱮ 26ᱴᱤ ᱯᱮᱡᱽ, ᱵᱟᱨᱭᱟ ᱯᱮᱡᱽ ᱵᱟᱹᱲᱛᱤᱧ ᱚᱞ ᱠᱟᱜᱼᱟ᱾ ᱚᱱᱟᱜᱮ ᱠᱟᱹᱴᱤᱡ ᱰᱷᱮᱨ ᱧᱚᱜ ᱤᱧ ᱚᱞ ᱠᱟᱜ ᱞᱮᱠᱟᱧ ᱵᱩᱡᱷᱟᱹᱣ ᱠᱟᱜᱼᱟ᱾ ᱟᱫᱚ ᱦᱟᱸᱜ ᱛᱤᱱᱟᱹᱜ ᱢᱟᱨᱠ ᱠᱚ ᱮᱢᱚᱜᱼᱟ, ᱛᱤᱱᱟᱹᱜ ᱵᱟᱝ ᱠᱚ ᱮᱢᱚᱜᱼᱟ, ᱚᱱᱟ ᱫᱚ ᱨᱮᱡᱟᱞᱴ ᱩᱰᱩᱠᱮᱱ ᱛᱟᱭᱚᱢ ᱦᱟᱸᱜ ᱵᱚᱱ ᱵᱟᱰᱟᱭ ᱫᱟᱲᱮᱭᱟᱜᱼᱟ᱾ ᱤᱱᱴᱟᱨᱱᱮᱴ ᱚᱯᱷ ᱛᱷᱤᱝᱥ ᱥᱟᱵᱡᱮᱠᱴ ᱛᱟᱦᱮᱸ ᱠᱟᱱᱟ, ᱚᱱᱟ ᱠᱞᱤᱭᱟᱨᱚᱜ ᱠᱟᱱᱟ ᱥᱮ ᱵᱟᱝᱟ, ᱚᱱᱟ ᱵᱚᱱ ᱴᱷᱤᱠᱟᱹ ᱫᱟᱲᱮᱭᱟᱜᱼᱟ᱾ ᱯᱩᱭᱞᱩ ᱛᱟᱦᱮᱸ ᱠᱟᱱᱟ ᱠᱚᱢᱯᱩᱴᱮᱥᱚᱱᱟᱞ ᱢᱮᱛᱷᱚᱰᱥ ᱮᱱᱰ ᱴᱮᱠᱱᱤᱠᱥ᱾ ᱟᱪᱪᱷᱟ, ᱵᱟᱨᱭᱟ ᱥᱟᱵᱡᱮᱠᱴ ᱦᱟᱸᱜ ᱪᱟᱵᱟ ᱟᱠᱟᱱᱟ ᱟᱨ ᱯᱮᱭᱟ ᱢᱮᱱᱟᱜ ᱜᱮᱭᱟ᱾ ᱛᱚ ᱤᱧᱟᱹᱜ ᱴᱟᱨᱜᱮᱴ ᱢᱮᱱᱟᱜᱼᱟ 3 ᱱᱚᱢᱵᱚᱨ ᱥᱟᱵᱡᱮᱠᱴ, ᱚᱱᱠᱟ ᱜᱮ ᱦᱟᱸᱜ 26ᱴᱤ ᱯᱮᱡᱽ ᱱᱟᱣᱟ ᱨᱤᱧ ᱚᱞ ᱞᱮᱜᱼᱟ, ᱚᱱᱟ ᱨᱮ 28ᱴᱤ ᱯᱮᱡᱽ ᱜᱟᱱᱤᱧ ᱚᱞᱟ᱾ 4 ᱱᱚᱢᱵᱚᱨ ᱥᱟᱵᱡᱮᱠᱴ ᱨᱤᱧ ᱟᱥᱟᱭᱟ 30ᱴᱤ ᱯᱮᱡᱽ ᱚᱞ᱾ 5 ᱱᱚᱢᱵᱚᱨ ᱥᱟᱵᱡᱮᱠᱴ ᱫᱚ ᱟᱥᱟᱭᱟᱹᱧ 35ᱴᱤ ᱯᱮᱡᱽ ᱚᱞ, ᱪᱮᱫᱟᱜ ᱥᱮ ᱚᱱᱮ ᱡᱮ ᱡᱟᱦᱟᱸ ᱮᱱᱥᱚᱨ ᱥᱤᱴ ᱠᱚ ᱮᱢᱚᱜ ᱠᱟᱱᱟ, ᱚᱱᱟ ᱨᱮᱫᱚ 35ᱴᱤ ᱯᱮᱡᱽ ᱢᱮᱱᱟᱜᱼᱟ᱾ ᱟᱫᱚ ᱟᱠᱚ ᱠᱚ ᱵᱟᱲᱟᱭᱟ ᱢᱤᱫᱴᱟᱝ ᱦᱚᱲ ᱡᱮᱛᱮᱭ ᱚᱞ ᱜᱚᱫ ᱨᱮᱦᱚᱸ 35ᱴᱤ ᱯᱮᱡᱽ ᱫᱚ ᱦᱟᱸᱜ ᱵᱟᱭ ᱥᱮᱴᱮᱨᱟᱭ᱾ ᱚᱱᱟ ᱵᱷᱟᱹᱵᱤ ᱠᱟᱛᱮᱫ ᱦᱟᱸᱜ ᱯᱟᱞᱮ ᱩᱱᱠᱩ ᱚᱱᱟ ᱮᱱᱥᱚᱨ ᱥᱤᱴ ᱠᱚ ᱮᱢᱚᱜ ᱠᱟᱱᱟ᱾ ᱟᱫᱚ ᱵᱟᱠᱚ ᱵᱟᱲᱟᱭᱟ 35ᱴᱤ ᱯᱮᱡᱽ ᱚᱞ ᱵᱟᱠᱷᱨᱟ ᱦᱚᱸ ᱢᱤᱫᱴᱟᱝ ᱮ ᱡᱟᱱᱟᱢ ᱟᱠᱟᱱᱟᱭ ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱵᱟᱦᱟᱫᱩᱨ ᱥᱚᱨᱮᱱ᱾ 35ᱴᱤ ᱯᱮᱡᱽ ᱚᱞ ᱠᱟᱛᱮ ᱤᱧ ᱦᱤᱡᱩᱜᱼᱟ ᱢᱤᱫ ᱫᱤᱱ ᱵᱟᱝ ᱢᱤᱫ ᱫᱤᱱ, ᱟᱨ ᱯᱮᱭᱟ ᱥᱟᱵᱡᱮᱠᱴ ᱢᱮᱱᱟᱜᱼᱟ᱾ ᱱᱚᱣᱟᱧ ᱞᱟᱹᱭᱟᱫ ᱯᱮ ᱛᱟᱵᱚᱱᱟ᱾ ᱱᱚᱣᱟ ᱫᱚ ᱦᱟᱸᱜ ᱡᱟᱦᱟᱸ ᱢᱤᱥᱚᱱ ᱮᱢᱴᱮᱠ ᱨᱮᱱᱟᱜ ᱰᱮ 2 ᱵᱷᱤᱰᱤᱭᱳ ᱠᱟᱱᱟ᱾ ᱤᱧ ᱦᱟᱸᱜ ᱤᱧ ᱞᱟᱹᱭ ᱟᱯᱮᱭᱟ ᱟᱹᱰᱤ ᱞᱚᱜᱚᱱ ᱫᱷᱟᱨᱟ ᱰᱮ 3 ᱥᱮ ᱰᱮ 4 ᱥᱮ ᱰᱮ 5 ᱚᱠᱟ ᱨᱮ ᱦᱟᱸᱜ ᱤᱧ 35ᱴᱤ ᱯᱮᱡᱽ ᱤᱧ ᱮᱴᱮᱱᱰᱮᱜᱼᱟ, ᱚᱱᱟᱧ ᱞᱟᱹᱭ ᱟᱯᱮ ᱛᱟᱵᱚᱱᱟ᱾ ᱟᱨ ᱤᱱ ᱦᱤᱞᱳᱜᱟᱜ ᱢᱟᱨᱠ ᱚᱠᱟ ᱞᱮᱠᱟ ᱦᱤᱡᱩᱜᱼᱟ, ᱚᱱᱟ ᱦᱚᱸ, ᱚᱱᱟ ᱫᱚ ᱦᱟᱸᱜ ᱛᱟᱭᱚᱢ ᱛᱮ ᱵᱟᱲᱟᱭᱚᱜᱼᱟ ᱨᱮᱡᱟᱞᱴ ᱩᱰᱩᱠ ᱮᱱ ᱛᱟᱭᱚᱢ᱾ ᱛᱚ ᱱᱚᱜᱼᱚᱭ ᱱᱚᱣᱟ ᱜᱮ ᱮᱠᱥᱯᱤᱨᱤᱭᱮᱱᱥ ᱛᱟᱦᱮᱸ ᱠᱟᱱᱟ᱾ ᱤᱱᱟᱹ ᱛᱟᱭᱚᱢ ᱦᱟᱸᱜ ᱮᱠᱡᱟᱢ ᱪᱟᱵᱟᱭᱮᱱᱟ 1 ᱵᱟᱡᱮ, ᱠᱩᱴᱮ ᱨᱮ ᱪᱟᱵᱟᱭᱮᱱᱟ᱾ ᱤᱱᱟᱹ ᱯᱚᱨᱮ ᱤᱧ ᱦᱮᱡ ᱮᱱᱟ ᱯᱞᱟᱴᱯᱷᱚᱨᱢ ᱛᱮ᱾ ᱯᱞᱟᱴᱯᱷᱚᱨᱢ ᱥᱮᱴᱮᱨᱚᱜ ᱢᱟᱲᱟᱝ ᱨᱮ ᱠᱟᱹᱴᱤᱡ ᱤᱧ ᱡᱚᱢ ᱧᱚᱜ ᱠᱮᱜᱼᱟ, ᱫᱟᱠᱟᱧ ᱡᱚᱢ ᱠᱮᱜᱼᱟ 50 ᱴᱟᱠᱟ ᱨᱮᱱᱟᱜ᱾ ᱤᱱᱟᱹ ᱯᱚᱨᱮ ᱯᱞᱟᱴᱯᱷᱚᱨᱢ ᱨᱮᱧ ᱦᱮᱡ ᱮᱱᱟ᱾ ᱨᱩᱣᱟᱹᱲ ᱡᱚᱠᱷᱚᱱ ᱦᱚᱸ ᱫᱚᱢᱮ ᱵᱷᱤᱲ, ᱫᱚᱢᱮ ᱵᱷᱤᱲ, ᱨᱮᱰᱮᱫ ᱯᱮᱰᱮᱫ ᱛᱤᱸᱜᱩ ᱠᱟᱛᱮᱫ ᱜᱮ ᱡᱚᱲᱮᱥᱚᱨ ᱯᱞᱟᱴᱯᱷᱚᱨᱢ ᱤᱧ ᱥᱮᱴᱮᱨ ᱮᱱᱟ᱾ ᱛᱤᱸᱜᱩ ᱠᱟᱛᱮᱫ ᱡᱚᱲᱮᱥᱚᱨ ᱯᱞᱟᱴᱯᱷᱚᱨᱢ ᱨᱮ ᱵᱟᱭᱤᱠ ᱤᱧ ᱵᱟᱹᱜᱤᱭᱟᱫ ᱛᱟᱦᱮᱸᱜᱼᱟ᱾ ᱵᱟᱭᱤᱠ ᱨᱤᱧ ᱫᱮᱡ ᱮᱱᱟ, ᱚᱲᱟᱜ ᱤᱧ ᱥᱮᱴᱮᱨ ᱮᱱᱟ᱾ ᱚᱲᱟᱜ ᱤᱧ ᱞᱮᱵᱮᱫ ᱠᱟᱜᱼᱟ ᱧᱤᱫᱟᱹ 12ᱴᱟ ᱠᱚ ᱥᱮᱫ᱾ ᱟᱨ ᱪᱟᱹᱣᱰᱤ ᱞᱮᱠᱟᱱ ᱫᱤᱱ, ᱡᱷᱚᱛᱚ ᱦᱚᱲ ᱠᱚ ᱡᱟᱹᱯᱤᱫ ᱪᱟᱵᱟ ᱞᱮᱫᱼᱟ᱾ ᱟᱫᱚ ᱦᱚᱦᱚ ᱵᱮᱨᱮᱫ ᱠᱟᱛᱮᱫ ᱡᱮᱦᱳᱠ ᱪᱟᱹᱣᱰᱤᱧ ᱢᱟᱱᱟᱣ ᱮᱱᱟ᱾ ᱟᱫᱚ ᱚᱲᱟᱜ ᱨᱤᱧ ᱛᱟᱦᱮᱸ ᱠᱚᱜ ᱠᱷᱟᱱ ᱫᱚ ᱚᱱᱟ ᱠᱚᱨᱮᱱᱟᱜ ᱵᱷᱤᱰᱤᱭᱳᱧ ᱧᱮᱞ ᱦᱚᱪᱚ ᱠᱮᱯᱮ ᱛᱟᱵᱚᱱᱟ᱾ ᱟᱫᱚ ᱧᱤᱫᱟᱹ 12ᱴᱟ ᱨᱮ ᱵᱳᱨᱤᱝ ᱫᱷᱟᱨᱟ ᱵᱩᱡᱷᱟᱹᱜ ᱠᱟᱱ ᱛᱟᱦᱮᱸᱫ, ᱞᱟᱸᱜᱟ ᱫᱷᱟᱨᱟ ᱵᱩᱡᱷᱟᱹᱜ ᱠᱟᱱ ᱛᱟᱦᱮᱸᱫ, ᱵᱷᱤᱰᱤᱭᱳ ᱠᱚ ᱵᱟᱹᱧ ᱵᱮᱱᱟᱣ ᱞᱮᱫᱼᱟ᱾ ᱟᱫᱚ ᱡᱚᱢ ᱦᱩᱭᱱᱟ, ᱡᱟᱦᱳ ᱵᱤᱴᱤ ᱟᱭᱳ ᱯᱤᱴᱷᱟᱹ ᱞᱮᱴᱚ ᱠᱚ ᱡᱷᱚᱛᱚᱭ ᱡᱩᱛ ᱞᱮᱫᱼᱟᱭ, ᱡᱚᱢ ᱠᱮᱫ ᱟᱹᱧ ᱟᱹᱰᱤ ᱥᱟᱱᱛᱤ ᱛᱮ, ᱯᱟᱛᱲᱟ ᱨᱮ ᱮᱢᱟᱫᱤᱧᱟᱭ᱾ ᱤᱱᱟᱹ ᱛᱟᱭᱚᱢ ᱦᱟᱸᱜ ᱫᱚᱥᱟᱨ ᱦᱟᱸᱜ ᱥᱮᱴᱮᱨ ᱟᱠᱟᱱᱟ ᱥᱟᱠᱨᱟᱛ᱾ ᱥᱟᱠᱨᱟᱛ ᱨᱮᱱᱟᱜ ᱵᱷᱤᱰᱤᱭᱳ ᱠᱚᱫᱚ ᱦᱟᱸᱜ ᱯᱮ ᱧᱟᱢ ᱫᱟᱲᱮᱭᱟᱜ ᱜᱮᱭᱟ, ᱡᱚᱢ ᱧᱩ ᱠᱚᱨᱮᱱᱟᱜ ᱵᱷᱤᱰᱤᱭᱳ᱾ ᱛᱚ ᱱᱚᱜᱼᱚᱭ ᱱᱚᱝᱠᱟ ᱛᱟᱦᱮᱸ ᱠᱟᱱᱟ ᱰᱮ 2 ᱨᱮᱱᱟᱜ ᱮᱠᱡᱟᱢ᱾ ᱚᱠᱟ ᱞᱮᱠᱟ ᱦᱩᱭᱱᱟ, ᱥᱟᱱᱟᱢ ᱞᱮᱠᱟᱱᱟᱜ ᱟᱯᱰᱮᱴ ᱤᱧ ᱵᱟᱲᱟᱭ ᱦᱚᱪᱚ ᱠᱮᱫ ᱯᱮ ᱛᱟᱵᱚᱱᱟ᱾ ᱟᱨ ᱱᱮᱠᱥᱴ ᱢᱤᱥᱚᱱ ᱛᱟᱦᱮᱱ ᱠᱟᱱᱟ ᱦᱟᱸᱜ ᱢᱤᱥᱚᱱ ᱮᱢᱴᱮᱠ ᱨᱮᱱᱟᱜ ᱯᱷᱟᱥᱴ ᱥᱮᱢᱤᱥᱴᱟᱨ ᱰᱮ 3, ᱚᱱᱟ ᱫᱚ ᱦᱮᱱᱟᱜᱼᱟ 16 ᱛᱟᱹᱨᱤᱠᱷ ᱦᱤᱞᱳᱜ᱾ ᱴᱷᱤᱠ ᱜᱮᱭᱟ, ᱛᱚᱵᱮ ᱤᱱ ᱦᱤᱞᱳᱜᱟᱜ ᱵᱷᱤᱰᱤᱭᱳ ᱦᱟᱸᱜ ᱛᱟᱺᱜᱤ ᱨᱮ ᱛᱟᱦᱮᱱ ᱛᱟᱵᱚᱱ ᱯᱮ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾